32 ᱵᱤᱜᱷᱟᱹ᱾ 32 ᱵᱤᱜᱷᱟᱹ ᱚᱞ ᱠᱚ ᱫᱚᱠᱷᱚᱞ ᱠᱮᱫᱟ, ᱞᱮᱠᱤᱱ ᱱᱚᱰᱮᱱ ᱦᱚᱲ ᱱᱤᱛ ᱦᱟᱹᱵᱤᱡ ᱵᱟᱠᱚ ᱡᱟᱹᱯᱤᱫ ᱠᱟᱱᱟ᱾ ᱥᱟᱹᱦᱤ ᱜᱮᱢ ᱢᱮᱱᱫᱟ? ᱦᱮᱸ, ᱥᱟᱹᱨᱤ᱾ ᱫᱚ ᱱᱤᱡᱮᱨᱟᱜ ᱡᱟᱸᱜᱟ ᱛᱮᱫᱚ ᱛᱤᱸᱜᱩ ᱫᱚ ᱵᱟᱵᱚᱱ ᱵᱟᱰᱟᱭᱟ, ᱱᱤᱡᱮᱨᱟᱜ ᱢᱚᱪᱟ ᱛᱮ ᱨᱚᱨᱚᱲ ᱵᱟᱵᱚᱱ ᱵᱟᱰᱟᱭᱟ, ᱱᱤᱡᱮᱨᱟᱜ ᱞᱩᱛᱩᱨ ᱛᱮᱫᱚ ᱵᱟᱵᱚᱱ ᱟᱸᱡᱚᱢ, ᱵᱚᱱ ᱢᱮᱛᱟᱭᱟ, "ᱟᱨᱮ, ᱤᱨᱤᱞ ᱢᱮ ᱠᱚᱲᱟ ᱠᱟᱱ ᱜᱮᱪᱚᱭ, ᱠᱟ ᱵᱷᱟᱵᱤ ᱦᱳᱭ ᱠᱟᱱᱟ ᱦᱳᱭ᱾" ᱱᱚᱜᱼᱚ ᱱᱟ ᱵᱚᱱ, ᱱᱚᱣᱟ ᱨᱮᱫᱚ ᱟᱹᱰᱤ ᱩᱥᱟᱹᱨᱟ ᱠᱚ ᱨᱚᱲ ᱫᱟᱲᱮᱭᱟᱜᱼᱟ ᱟᱨ ᱠᱚ ᱦᱮᱡ ᱫᱟᱲᱮᱭᱟᱜᱼᱟ᱾ ᱱᱚᱰᱮ ᱪᱮᱫ ᱪᱮᱠᱟᱣ? ᱱᱚᱰᱮ ᱥᱮᱸᱜᱮᱞ ᱟᱵᱷᱤᱭᱟᱱ ᱟᱹᱰᱤ ᱢᱟᱨᱟᱝ ᱞᱟᱹᱴᱩᱭ ᱠᱟᱹᱢᱤ ᱠᱟᱫᱟ᱾ ᱢᱤᱫᱴᱮᱡ ᱫᱚ ᱡᱚᱠᱷᱚᱱ ᱵᱷᱟᱥᱟ ᱫᱤᱵᱚᱥ ᱠᱟᱱᱟ, ᱵᱷᱟᱥᱟ ᱵᱤᱡᱚᱭ ᱫᱤᱵᱚᱥ ᱠᱟᱱᱟ, ᱞᱮᱠᱤᱱ ᱱᱚᱰᱮᱱ ᱠᱚ ᱠᱚᱢ ᱥᱮ ᱠᱚᱢ 150 ᱦᱚᱲ ᱚᱱᱟᱜ ᱠᱚᱣᱟ, ᱞᱮᱠᱤᱱ 150 ᱦᱚᱲ ᱨᱮ ᱢᱤᱫᱴᱮᱱ ᱦᱚᱲ ᱵᱟᱠᱚ ᱩᱱᱟᱹᱜ ᱠᱚᱣᱟ ᱥᱮᱸᱜᱮᱞ ᱟᱵᱷᱤᱭᱟᱱ ᱠᱟᱨᱭᱚᱠᱚᱨᱛᱟ ᱠᱚ ᱥᱮᱴᱮᱨ ᱮᱱᱟ᱾ ᱪᱮᱫ ᱠᱟᱨᱚᱱ ᱛᱮ? ᱵᱚᱞᱮ ᱠᱟᱨᱚᱱ ᱫᱚ ᱪᱮᱫ ᱦᱚᱸ ᱵᱟᱝ ᱠᱟᱱᱟ᱾ ᱠᱟᱨᱚᱱ ᱫᱚ ᱱᱤᱭᱟᱹ ᱠᱟᱱᱟ ᱡᱮ ᱱᱚᱜᱼᱚᱸᱰᱮ ᱵᱚᱞᱮ ᱯᱟᱦᱞᱮ ᱫᱚ ᱤᱧᱟᱹᱝ ᱯᱚᱨᱤᱪᱚᱭ ᱤᱧ ᱞᱟᱹᱭ ᱞᱮᱛᱤᱧ ᱜᱮ᱾ ᱦᱮᱸ᱾ ᱡᱚᱦᱟᱨ᱾ ᱛᱚ ᱤᱧ ᱫᱚ ᱞᱟᱞ ᱵᱤᱦᱟᱨᱤ ᱢᱟᱨᱟᱱᱰᱤ᱾ ᱤᱧ ᱫᱚ ᱱᱚᱣᱟ ᱟᱛᱳ ᱴᱚᱞᱟ ᱠᱷᱚᱡᱟᱴᱤ ᱨᱮᱱ ᱢᱟᱹᱡᱷᱤ ᱵᱟᱵᱟ ᱠᱟᱹᱱᱟᱹᱧ᱾ ᱟᱫᱚ ᱱᱚᱣᱟ ᱤᱭᱟᱹ ᱠᱟᱱᱟ, ᱵᱚᱞᱮ ᱦᱚᱲ ᱫᱚ ᱢᱮᱱᱟᱜ ᱟᱠᱟᱫ ᱠᱚᱜᱮᱭᱟ ᱠᱚ, ᱦᱮᱡ ᱟᱠᱟᱱ ᱜᱮᱭᱟ, ᱜᱟᱛᱮ ᱪᱟᱞᱟᱜ ᱠᱟᱱᱛᱮ ᱩᱱᱠᱩ ᱫᱚ ᱛᱷᱚᱲᱟ ᱵᱚᱞᱮ ᱠᱚ ᱥᱟᱭᱤᱰ ᱠᱷᱚᱡ ᱠᱚ ᱧᱮᱧᱮᱞ ᱠᱟᱱᱟ᱾ ए, थोड़ा साइड दिखाइए तो, कितना आदमी है वहाँ पे? ᱪᱤᱠᱟ ᱡᱷᱩᱴ ᱮ ᱨᱚᱲ ᱮᱫᱟ ᱱᱩᱭ? ᱱᱚᱰᱮ ᱦᱚᱲ ᱵᱟᱠᱚ ᱧᱟᱢᱚᱜ ᱠᱟᱱᱟ, ᱪᱮᱫ ᱠᱟᱨᱚᱱ ᱛᱮ? ᱪᱮᱫ ᱠᱟᱨᱚᱱ ᱛᱮ ᱦᱚᱲ ᱵᱟᱠᱚ ᱦᱮᱡ ᱠᱟᱱᱟ? ᱱᱤᱭᱟᱹ ᱟᱞᱚᱢ ᱚᱠᱚᱭᱟ, ᱥᱟᱹᱨᱤ ᱥᱟᱹᱨᱤ ᱞᱟᱹᱭ ᱢᱮ᱾ ᱥᱟᱹᱨᱤ ᱠᱟᱛᱷᱟ ᱜᱤᱧ ᱞᱟᱹᱭ ᱠᱟᱫᱟ᱾ ᱤᱧ ᱟᱢ ᱫᱚᱧ ᱟᱸᱡᱚᱢ ᱫᱟ, ᱱᱚᱰᱮᱱ ᱠᱚ ᱠᱤᱪᱷᱩ ᱥᱮᱸᱜᱮᱞ ᱚᱵᱷᱤᱭᱟᱱ ᱨᱮᱱᱟᱜ ᱥᱚᱝᱜᱚᱴᱷᱚᱱ ᱵᱟᱠᱚ ᱠᱩᱥᱤᱭᱟᱜ ᱠᱟᱱᱟ᱾ ᱥᱤᱫᱷᱟᱹ ᱥᱚᱨᱴᱠᱟᱴ ᱰᱟᱭᱨᱮᱠᱴ ᱤᱧ ᱢᱟᱨᱟ ᱤᱭᱟᱹ ᱵᱚᱞᱮ ᱱᱚᱣᱟ ᱠᱟᱛᱷᱟ ᱤᱧ ᱵᱟᱠᱚ ᱢᱮᱱ ᱠᱟᱣᱫᱤᱧᱟ, ᱡᱟᱦᱟᱸ ᱤᱧ ᱠᱚ ᱢᱮᱛᱟᱹᱧ ᱰᱟᱭᱨᱮᱠᱴ ᱫᱚ ᱵᱟᱭ ᱢᱮᱛᱟᱢᱟ ᱡᱟᱦᱟᱸᱭ ᱫᱚ᱾ ᱟᱫᱚ ᱡᱚᱠᱷᱚᱱ ᱵᱟᱢ ᱠᱩᱥᱤᱭᱟᱜ ᱠᱟᱱᱟ ᱡᱟᱦᱟᱸᱭ, ᱤᱧᱮᱢ ᱢᱤᱛᱟᱹᱧᱟ ᱵᱚᱞᱮ ᱵᱟᱹᱧ ᱠᱩᱥᱤᱭᱟᱜ ᱠᱟᱱᱟ ᱱᱚᱣᱟ ᱥᱮᱸᱜᱮᱞ ᱚᱵᱷᱤᱭᱟᱱ ᱯᱟᱨᱴᱤ ᱫᱚ᱾ ᱚᱱᱟ ᱠᱟᱛᱷᱟ ᱤᱧᱮᱢ ᱢᱤᱛᱟᱹᱧᱟ᱾ ᱟᱢ ᱵᱟᱨᱦᱮ ᱨᱮ ᱨᱚᱲ ᱠᱟᱛᱮ ᱤᱧ ᱪᱮᱠᱟᱧ ᱵᱩᱡᱷᱟᱹᱣ ᱠᱮᱭᱟ ᱢᱮᱱᱛᱮ ᱱᱚᱰᱮ ᱵᱟᱢ ᱠᱩᱥᱤᱭᱟᱜ ᱠᱟᱱᱟ ᱢᱮᱱᱛᱮ? ᱟᱫᱚ ᱢᱤᱫ ᱢᱟᱹᱦᱱᱟᱹ ᱠᱷᱚᱱ ᱟᱢ ᱴᱮᱢᱯᱞᱮᱴ ᱭᱟ ᱯᱳᱥᱴᱟᱨ ᱵᱮᱱᱟᱣ ᱠᱟᱛᱮᱢ ᱞᱟᱹᱭ ᱟᱠᱚ ᱠᱟᱱᱟ ᱥᱮ ᱣᱟᱴᱥᱮᱯ, ᱯᱷᱮᱥᱵᱩᱠ ᱨᱮᱢ ᱵᱷᱟᱭᱨᱟᱞ ᱟᱠᱟᱫᱟ? ᱣᱟᱴᱥᱮᱯ, ᱯᱷᱮᱥᱵᱩᱠ ᱨᱮᱢ ᱵᱷᱟᱭᱨᱟᱞ ᱟᱠᱟᱫᱟ, ᱞᱮᱠᱤᱱ ᱮᱱ ᱵᱟᱠᱚ ᱵᱟᱲᱟᱭ ᱟᱠᱟᱫᱟ᱾ ᱵᱷᱟᱭᱨᱟᱞ ᱟᱠᱟᱫᱟᱹᱧ, ᱟᱨ ᱥᱮ ᱟᱛᱳ ᱨᱮᱦᱚᱸ ᱡᱮ ᱱᱚᱣᱟ ᱵᱤᱜᱽᱜᱟᱯᱚᱱ ᱪᱷᱟᱯᱟᱣ ᱠᱟᱱᱟ, ᱞᱟᱴᱷᱟᱣ ᱠᱟᱱᱟ ᱵᱷᱤᱛ ᱨᱮ᱾ ᱟᱫᱚ ᱪᱤᱠᱟᱹᱛᱮ ᱩᱱᱟᱹᱜ ᱡᱟᱱᱠᱟᱨᱤ ᱵᱟᱹᱱᱩᱜ ᱛᱟᱠᱚᱣᱟ? ᱪᱮᱫ ᱠᱟᱨᱚᱱ? ᱡᱚᱠᱷᱚᱱ ᱵᱤᱜᱽᱜᱟᱯᱚᱱ ᱞᱟᱴᱷᱟ ᱠᱟᱛᱮ ᱡᱟᱱᱠᱟᱨᱤ ᱵᱟᱢ ᱧᱟᱢ ᱞᱮᱫᱟ, ᱛᱚ ᱪᱮᱫ ᱞᱮᱠᱟᱛᱮᱧ ᱡᱟᱱᱠᱟᱨᱤ ᱦᱚᱪᱚ ᱢᱮᱭᱟ? ᱚ, ᱭᱟᱱᱤ ᱠᱤ ᱛᱚᱵᱮ ᱟᱢ ᱨᱮ ᱵᱟᱝ ᱫᱚ ᱜᱟᱹᱞᱛᱤ ᱢᱮᱱᱟᱜᱼᱟ, ᱵᱟᱝ ᱫᱚ ᱯᱟᱵᱽᱞᱤᱠ ᱨᱮ ᱜᱟᱹᱞᱛᱤ ᱵᱟᱝ, ᱤᱧ ᱨᱮ ᱪᱮᱫ ᱜᱟᱹᱞᱛᱤ ᱦᱮᱱᱟᱜᱼᱟ? ᱡᱮ ᱱᱚᱣᱟ ᱵᱷᱟᱥᱟ ᱫᱤᱵᱚᱥ, ᱦᱟᱥᱟ ᱫᱷᱟᱥᱟ ᱵᱷᱟᱥᱟᱧ ᱢᱟᱱᱟᱣᱮᱫ ᱛᱮ ᱱᱚᱣᱟ ᱨᱮ ᱜᱟᱹᱞᱛᱤ ᱦᱩᱭᱱᱟ? ᱱᱚᱣᱟ ᱵᱟᱠᱷᱟᱡ ᱫᱚ? ᱦᱟᱥᱟ ᱵᱷᱟᱥᱟ ᱵᱟᱧᱪᱟᱣ ᱞᱟᱹᱜᱤᱫ ᱛᱮᱧ ᱞᱟᱦᱟᱜ ᱠᱟᱱᱛᱮ ᱱᱚᱣᱟ ᱜᱟᱹᱞᱛᱤ ᱠᱟᱱᱟ? ᱵᱟᱠᱷᱟᱡ ᱫᱚ? ᱪᱮᱠᱟ ᱛᱚᱵᱮ ᱦᱟᱥᱟ ᱵᱷᱟᱥᱟ ᱫᱚᱵᱚᱱ, ᱱᱚᱣᱟ ᱫᱚᱵᱚᱱ ᱟᱹᱠᱷᱨᱤᱧᱟ? ᱥᱚᱢᱟᱡᱽ ᱢᱟ ᱱᱤᱭᱟᱹ ᱠᱚ ᱜᱩᱱᱟᱹᱱᱚᱜ ᱠᱟᱱᱟ ᱥᱮ, ᱟᱠᱚᱣᱟᱜ ᱵᱷᱟᱥᱟ ᱡᱩᱫᱤ ᱨᱮᱸᱜᱮᱡ ᱛᱟᱦᱮᱱ ᱛᱟᱠᱚ ᱠᱷᱟᱡ, ᱱᱤᱛ ᱫᱚᱠᱚ ᱦᱮᱡ ᱠᱚᱜᱼᱟ ᱥᱮ ᱵᱟᱝ? ᱦᱮᱸ᱾ ᱟᱫᱚ ᱡᱮ ᱦᱚᱲ ᱵᱟᱠᱚ ᱨᱮᱸᱜᱮᱡᱚᱜ ᱠᱟᱱᱟ, ᱩᱱᱠᱩ ᱫᱚᱠᱚ ᱟᱹᱛᱩ ᱦᱚᱪᱚ ᱜᱮ᱾ ᱟᱨ ᱡᱮ ᱦᱚᱲ ᱠᱚ ᱨᱮᱸᱜᱮᱡᱚᱜ ᱠᱟᱱᱟ, ᱩᱱᱠᱩ ᱫᱚ ᱱᱩᱭ ᱠᱷᱚᱡᱟᱴᱤᱭᱟᱹ ᱢᱟᱹᱡᱷᱤ ᱵᱟᱵᱟᱭ ᱥᱮᱯᱤᱧ ᱨᱟᱠᱟᱵ ᱠᱚᱣᱟᱭ, ᱚᱣᱟᱨ ᱨᱟᱠᱟᱵ ᱠᱚᱣᱟᱭ᱾ ᱚᱱᱟ ᱢᱟ ᱧᱮᱞ ᱴᱷᱤᱠᱚᱜ ᱠᱟᱱ, ᱡᱮ ᱦᱚᱲ ᱠᱚ ᱨᱮᱸᱜᱮᱡᱚᱜ ᱠᱟᱱ, ᱚᱱᱟ ᱠᱚ ᱧᱮᱞ ᱴᱷᱤᱠᱚᱜ ᱠᱟᱱ, ᱫᱩᱲᱩᱵ ᱵᱟᱲᱟ ᱟᱠᱟᱱ ᱜᱮᱭᱟ᱾ ᱟᱨ ᱡᱮ ᱚᱠᱚᱭ ᱦᱚᱲ ᱫᱤᱠᱩ ᱴᱷᱮᱡ ᱟᱹᱠᱷᱨᱤᱧᱚᱜ ᱠᱟᱱ ᱥᱮ ᱫᱤᱠᱩ ᱛᱟᱞᱟᱛᱮ ᱪᱟᱞᱟᱜ ᱮ ᱢᱮᱱ ᱟᱠᱟᱫ, ᱩᱱᱤ ᱫᱚᱧ ᱪᱤᱠᱟᱹᱭᱮᱭᱟ? ᱢᱚᱡᱽ ᱜᱮ ᱛᱚᱛᱠᱟ ᱨᱮ ᱥᱟᱵ ᱠᱟᱛᱮᱧ ᱴᱷᱮᱞᱟᱣ ᱜᱚᱫ ᱠᱟᱭᱟ, "ᱫᱩ ᱵᱮᱴᱟ, ᱪᱟᱞᱟᱜ ᱢᱮ ᱟᱢ ᱫᱚ ᱫᱤᱠᱩ ᱥᱮᱫ᱾" ᱟᱪᱪᱷᱟ, ᱥᱮᱸᱜᱮᱞ ᱟᱵᱷᱤᱭᱟᱱ ᱡᱚᱲᱟ ᱦᱚᱲ ᱛᱤᱱᱟᱹᱜ ᱦᱚᱲ ᱦᱮᱱᱟᱜ ᱠᱚᱣᱟ ᱱᱚᱰᱮ? ᱱᱚᱰᱮ? ᱦᱮᱸ᱾ ᱵᱩᱡᱷᱟᱹᱣ ᱠᱟᱜ ᱢᱮ, ᱱᱚᱰᱮ 85-60ᱴᱤ ᱚᱲᱟᱜ ᱫᱚ ᱦᱮᱱᱟᱜ ᱠᱚᱛᱤᱧᱟ᱾ 85-60ᱴᱤ ᱚᱲᱟᱜ ᱢᱮᱱᱟᱜ ᱠᱚᱣᱟ, ᱞᱮᱠᱤᱱ ᱪᱤᱞᱤ ᱦᱚᱸ ᱱᱚᱰᱮ ᱵᱟᱹᱧ ᱧᱮᱞᱮᱫ ᱠᱚ ᱛᱟᱢ, ᱢᱚᱛᱞᱚᱵ? ᱵᱚᱞᱮ ᱛᱮᱦᱮᱧ ᱱᱩᱠᱩ ᱡᱮ ᱱᱚᱣᱟ ᱯᱨᱳᱜᱨᱟᱢ ᱦᱩᱭ ᱟᱠᱟᱱ, ᱩᱱᱠᱩ 50-60ᱴᱤ, ᱮᱱᱛᱮ 60ᱴᱤ ᱚᱲᱟᱜ ᱦᱮᱱᱟᱜ ᱠᱚᱣᱟ, ᱩᱱᱠᱩᱣᱟᱜ ᱱᱮᱛᱨᱤᱛᱵ ᱛᱮᱜᱮ ᱱᱚᱣᱟ ᱯᱨᱳᱜᱨᱟᱢ ᱫᱚ ᱦᱩᱭ ᱟᱠᱟᱱᱟ᱾ ᱟᱫᱚ ᱩᱠᱩᱨ ᱠᱚ ᱦᱚᱲ? ᱟᱫᱚ ᱦᱚᱲ ᱫᱚ ᱚᱱᱮ ᱵᱟᱹᱧ ᱞᱟᱹᱭᱟᱢ ᱠᱟᱱᱟ, ᱥᱟᱭᱤᱰ ᱠᱷᱚᱡ ᱠᱚ ᱦᱤᱡᱩᱜ ᱠᱟᱱᱟ ᱠᱚ, ᱪᱟᱞᱟᱜ ᱠᱟᱱᱟ ᱠᱚ, ᱚᱱᱮ ᱵᱟᱠᱚ ᱵᱟᱲᱟᱭᱟ᱾ ᱵᱚᱞᱮ ᱧᱤᱫᱟᱹ ᱯᱨᱳᱜᱨᱟᱢ ᱦᱚᱪᱚᱭ ᱢᱮ, ᱛᱚ ᱚᱱᱟ ᱡᱟᱢᱟᱜ ᱜᱮᱭᱟ ᱠᱚ ᱡᱟᱹᱱᱤᱡ ᱦᱟᱸᱜ᱾ ᱟᱫᱚ ᱚᱱᱟ ᱫᱚ ᱚᱱᱛᱮ ᱠᱚ ᱢᱤᱛᱟᱹᱧ ᱠᱷᱟᱡ, ᱱᱮᱴ ᱫᱷᱟᱢᱟᱠᱟ ᱦᱩᱭ ᱦᱚᱪᱚᱭ ᱢᱮ ᱢᱟᱹᱡᱷᱤ ᱵᱟᱵᱟ, ᱛᱚᱵᱮ ᱠᱷᱟᱱ ᱱᱮᱴ ᱫᱷᱟᱢᱟᱠᱟᱧ ᱦᱩᱭ ᱦᱚᱪᱚᱭᱟ᱾ ᱛᱚ ᱚᱱᱟᱨᱮ ᱛᱚᱵᱮ ᱦᱚᱲ ᱡᱟᱢᱟ ᱨᱮᱱᱟᱜ ᱛᱚ ᱛᱟᱹᱨᱤᱠᱟ ᱛᱚ? ᱛᱚ ᱦᱳᱭ, ᱦᱚᱲ ᱡᱟᱢᱟ ᱨᱮᱱᱟᱜ ᱛᱟᱹᱨᱤᱠᱟ᱾ ᱟᱸᱡᱚᱢ ᱯᱮ ᱵᱚᱭᱦᱟ, ᱱᱤᱛᱚᱜ ᱞᱟᱞ ᱵᱤᱦᱟᱨᱤ ᱛᱤᱦᱤᱧ ᱠᱷᱚᱡ ᱫᱚ ᱦᱤᱡᱩᱜ ᱠᱟᱱ ᱥᱤᱡᱮᱱ, ᱦᱤᱡᱩᱜ ᱠᱟᱱ ᱥᱟᱞ ᱠᱷᱚᱡ ᱫᱚ ᱱᱟᱭᱤᱴ ᱫᱷᱟᱢᱟᱠᱟ ᱯᱨᱳᱜᱨᱟᱢ ᱮᱦᱚᱵᱟ᱾ ᱪᱮᱫᱟᱜ ᱦᱚᱲ ᱡᱟᱢᱟ ᱦᱚᱪᱚ ᱠᱟᱱᱟ? ᱱᱤᱭᱟᱹ ᱯᱷᱤᱞ ᱦᱟᱸᱜ ᱧᱮᱞ ᱯᱮ ᱦᱟᱸᱜ, ᱡᱚᱵ ᱜᱮ ᱡᱟᱢᱟ ᱚᱱᱛᱮ ᱱᱟᱭᱤᱴ ᱫᱷᱟᱢᱟᱠᱟ ᱯᱨᱳᱜᱨᱟᱢ ᱮ ᱵᱮᱴᱷᱟᱹᱣᱟ, ᱱᱤᱭᱟᱹ ᱟᱰᱮ ᱯᱟᱥᱮ ᱡᱮᱛᱱᱟ ᱵᱷᱤ ᱠᱩᱲᱤ ᱠᱚᱲᱟ ᱠᱚ ᱠᱚ ᱦᱤᱡᱩᱜᱼᱟ, ᱥᱮ ᱵᱟᱝ? ᱦᱮᱸ, ᱦᱮᱸ, ᱦᱤᱡᱩᱜᱼᱟ ᱠᱚ, ᱦᱤᱡᱩᱜᱼᱟ᱾ ᱠᱷᱚᱡᱽ ᱠᱚᱢ ᱥᱮ ᱦᱟᱸᱜ? ᱮᱠᱫᱚᱢ ᱠᱷᱚᱡᱽ ᱠᱚᱣᱟᱹᱧ᱾ ᱩᱱᱠᱩ ᱞᱟᱹᱜᱤᱫ ᱛᱮ ᱱᱮᱣᱛᱟ ᱞᱟᱹᱜᱤᱫ ᱫᱩᱣᱟᱹᱨ ᱨᱮ ᱦᱟᱱᱟ ᱜᱮᱴ ᱴᱷᱮᱡ ᱥᱣᱟᱜᱚᱛ ᱛᱟᱦᱮᱱᱟ᱾ ᱪᱮᱫ ᱞᱮᱠᱟᱢ ᱟᱲᱟᱜᱟ ᱦᱟᱸᱜ ᱯᱚᱭᱥᱟ ᱠᱚ? ᱯᱚᱭᱥᱟ ᱫᱚ ᱵᱟᱝ, ᱯᱷᱨᱤ ᱰᱟᱱᱥ᱾ ᱯᱷᱨᱤ ᱟᱢ ᱫᱚ ᱮᱠᱫᱚᱢ᱾ ᱟᱪᱪᱷᱟ, ᱟᱭᱢᱟ ᱞᱮᱠᱟᱱ ᱰᱟᱭᱞᱚᱜᱽ ᱫᱚ ᱪᱟᱵᱟᱭᱮᱱᱟ, ᱞᱮᱠᱤᱱ ᱦᱟᱹᱠᱤᱠᱟᱛ ᱪᱮᱫ ᱢᱚᱱᱮ ᱥᱟᱸᱫᱮᱥ ᱪᱮᱫ ᱮᱢ ᱮᱢᱟ ᱠᱚ ᱢᱮᱱᱫᱟ? ᱥᱟᱸᱫᱮᱥ ᱫᱚ ᱤᱧ ᱛᱚᱨᱚᱯ ᱠᱷᱚᱡ, ᱢᱟᱹᱡᱷᱤ ᱵᱟᱵᱟ ᱛᱚᱨᱚᱯ ᱠᱷᱚᱡ ᱫᱚ ᱱᱚᱣᱟ ᱥᱟᱸᱫᱮᱥ ᱠᱟᱱ ᱛᱤᱧᱟ, ᱤᱧ ᱫᱚ ᱠᱟᱹᱱᱟᱹᱧ ᱥᱚᱢᱟᱡᱽ ᱦᱟᱥᱟ ᱵᱷᱟᱥᱟ ᱵᱟᱧᱪᱟᱣᱤᱡ᱾ ᱵᱚᱞᱮ ᱱᱩᱠᱩ ᱫᱤᱠᱩ ᱯᱮᱲᱟ ᱡᱟᱹᱱᱩᱢ ᱡᱷᱟᱹᱱᱴᱤ, ᱱᱩᱠᱩ ᱠᱚᱫᱚᱧ ᱴᱷᱮᱞᱟᱣ ᱥᱟᱦᱟᱲᱮᱫ ᱠᱚᱣᱟ, ᱫᱚᱧ ᱰᱷᱮᱠᱟ ᱥᱟᱲᱟᱣ ᱠᱟᱠᱚ ᱠᱟᱱᱟ᱾ ᱟᱪᱪᱷᱟ, ᱥᱮᱸᱜᱮᱞ ᱚᱵᱷᱤᱭᱟᱱ ᱱᱤᱛ ᱦᱟᱹᱵᱤᱡ ᱱᱚᱰᱮ ᱪᱮᱫ ᱪᱮᱠᱟᱣ ᱠᱟᱱᱟ? ᱱᱚᱰᱮ ᱥᱮᱸᱜᱮᱞ ᱚᱵᱷᱤᱭᱟᱱ ᱟᱹᱰᱤ ᱢᱟᱨᱟᱝ ᱞᱟᱹᱴᱩᱭ ᱠᱟᱹᱢᱤ ᱠᱟᱫᱟ᱾ ᱢᱤᱫᱴᱮᱡ ᱫᱚ ᱡᱚᱠᱷᱚᱱ 2023 ᱨᱮ 7 ᱚᱠᱴᱳᱵᱚᱨ ᱨᱮ ᱡᱤᱣᱮᱫ ᱵᱚᱸᱜᱟ ᱯᱟᱹᱨᱥᱤᱫᱤᱭᱟᱹ ᱥᱟᱞᱠᱷᱟᱱ ᱢᱩᱨᱢᱩᱭ ᱦᱮᱡ ᱞᱮᱱᱟ, ᱟᱹᱜᱩ ᱞᱮᱫᱮᱭᱟ ᱵᱚᱱ᱾ ᱟᱨᱤᱧ ᱟᱹᱜᱩ ᱞᱮᱫᱮᱭᱟ ᱱᱚᱣᱟ ᱫᱷᱟᱹᱨᱛᱤ ᱠᱷᱚᱡᱟᱴᱤ ᱨᱮ᱾ ᱦᱮᱸ᱾ ᱟᱨ ᱟᱹᱰᱤ ᱰᱷᱮᱨᱮ ᱞᱟᱹᱭ ᱦᱚᱴᱚ ᱟᱹᱫᱤᱧᱟᱭ, ᱟᱸᱡᱚᱢ ᱦᱚᱴᱚ ᱟᱹᱫᱤᱧᱟᱭ᱾ ᱵᱟᱝ, ᱢᱮᱱ ᱯᱚᱭᱮᱱᱴ ᱪᱮᱫ ᱮ ᱠᱟᱹᱢᱤ ᱦᱚᱴᱚ ᱠᱮᱫᱟ ᱵᱚᱞᱮ ᱟᱢ ᱞᱟᱹᱜᱤᱫ ᱵᱚᱞᱮ ᱧᱮᱞ ᱴᱷᱤᱠᱩ ᱪᱤᱡᱽ? ᱦᱮᱸ, ᱤᱧ ᱞᱟᱹᱜᱤᱫ ᱧᱮᱞ ᱴᱷᱤᱠᱩ ᱯᱚᱭᱮᱱᱴ ᱫᱚ ᱱᱚᱣᱟᱭ ᱞᱟᱹᱭ ᱦᱚᱴᱚ ᱟᱹᱫᱤᱧᱟ ᱟᱨ ᱪᱮᱫ ᱦᱚᱴᱚ ᱟᱹᱫᱤᱧᱟ, "ᱵᱟᱹᱵᱩ, ᱟᱢᱟᱝ ᱨᱚᱲ ᱟᱲᱟᱝ ᱪᱮᱫ ᱢᱮ, ᱟᱢᱟᱝ ᱦᱟᱥᱟ ᱵᱷᱟᱥᱟ ᱧᱮᱞ ᱛᱟᱢ, ᱟᱢᱟᱝ ᱫᱟᱲᱮ ᱧᱮᱞ ᱛᱟᱢ᱾ ᱵᱟᱹᱵᱩ, ᱟᱢ ᱴᱷᱮᱡ ᱜᱮ ᱫᱟᱲᱮ, ᱟᱢ ᱜᱮ ᱞᱟᱹᱲᱦᱟᱹᱭ ᱦᱩᱭᱩᱜ ᱛᱟᱢᱟ, ᱟᱢ ᱛᱮᱜᱮ ᱨᱚᱨᱚᱲ ᱦᱩᱭᱩᱜ ᱛᱟᱢᱟ᱾" ᱱᱚᱣᱟ ᱠᱚ ᱡᱚᱛᱚ ᱠᱟᱛᱷᱟᱭ ᱞᱟᱹᱭ ᱦᱚᱴᱚ ᱠᱟᱣᱫᱤᱧᱟ᱾ ᱟᱨ ᱩᱱᱤᱭᱟᱜ ᱞᱟᱹᱭ ᱱᱮᱛᱨᱤᱛ ᱛᱮᱜᱮ ᱠᱩᱪ ᱫᱤᱱ ᱯᱟᱦᱞᱮ ᱦᱟᱹᱱᱤᱴᱟᱜ ᱢᱟᱹᱦᱱᱟᱹ ᱢᱤᱫᱴᱮᱡ ᱪᱷᱟᱹᱛᱤᱥ ᱡᱟᱹᱛ, ᱢᱤᱫᱴᱮᱡ ᱮᱴᱟᱜ ᱡᱟᱹᱛ, ᱢᱤᱫᱴᱮᱡ ᱞᱟᱞᱠᱟᱴ ᱚᱛ ᱠᱚ ᱫᱟᱹᱵᱤᱭᱮᱫ ᱛᱟᱦᱮᱱᱟ᱾ ᱞᱟᱞᱠᱟᱴ ᱚᱛ ᱠᱚ ᱫᱟᱹᱵᱤᱭᱮᱫ ᱛᱟᱦᱮᱱᱟ᱾ ᱢᱤᱫᱴᱮᱡ ᱮᱴᱟᱜ ᱨᱮᱱ ᱟᱭᱳ ᱠᱚ ᱵᱮᱱᱟᱣ ᱠᱟᱛᱮ ᱵᱚᱞᱮ ᱚᱸᱰᱮᱱᱤᱡ ᱵᱟᱥᱤᱱᱫᱟ ᱠᱚ ᱵᱮᱱᱟᱣ ᱠᱮᱫᱮᱭᱟ᱾ ᱵᱟᱥᱤᱱᱫᱟ ᱵᱮᱱᱟᱣ ᱠᱟᱛᱮ ᱚᱱᱟ ᱚᱛ ᱠᱚ ᱫᱟᱹᱵᱤᱭᱮᱫ ᱛᱟᱦᱮᱱᱟ᱾ ᱫᱟᱹᱵᱤᱭᱮᱫ ᱛᱟᱦᱮᱱ ᱠᱚ, ᱩᱱᱤ ᱞᱤᱡ ᱵᱤᱠᱨᱤ ᱱᱟᱢᱟ ᱦᱚᱸ ᱥᱴᱟᱢᱯ ᱯᱮᱯᱟᱨ ᱨᱮ ᱦᱟᱛ ᱪᱩᱠᱟᱹᱣ ᱞᱮᱫᱟ᱾ ᱛᱚ ᱚᱱᱟᱨᱮ ᱤᱧ ᱵᱟᱰᱟᱭ ᱠᱮᱫᱟ, ᱤᱧ ᱨᱮᱱ ᱜᱟᱹᱨᱤᱵ ᱠᱚ ᱞᱟᱹᱭ ᱟᱹᱫᱤᱧᱟ, ᱞᱟᱹᱭ ᱟᱹᱫᱤᱧ ᱠᱷᱟᱡ ᱠᱚ, ᱤᱧ ᱨᱮᱱ ᱥᱮᱸᱜᱮᱞ ᱟᱵᱷᱤᱭᱟᱱ ᱯᱟᱨᱴᱤ ᱨᱮ ᱡᱤᱛᱱᱟ ᱵᱷᱤ ᱱᱮᱛᱟᱜᱟᱱ ᱦᱮᱱᱟᱜ ᱠᱚᱛᱤᱧᱟ, ᱩᱱᱠᱩ ᱴᱷᱮᱡ ᱡᱚᱛᱚ ᱴᱷᱮᱡ ᱱᱚᱣᱟ ᱠᱟᱛᱷᱟᱧ ᱫᱚᱦᱚ ᱠᱮᱫᱟ᱾ ᱠᱚ ᱢᱮᱛᱟᱣᱫᱤᱧᱟ, "ᱵᱟᱝ, ᱪᱷᱟᱹᱛᱤᱥ ᱫᱚ ᱞᱟᱜᱟ ᱜᱮ ᱦᱩᱭᱩᱜᱼᱟ᱾" ᱛᱚᱵᱮ ᱠᱷᱟᱡ ᱱᱚᱸᱰᱮ ᱠᱷᱚᱡ ᱤᱧ ᱛᱤᱸᱜᱩ ᱠᱮᱴᱮᱡ ᱮᱱᱟ᱾ ᱤᱧ ᱨᱮᱱ ᱥᱮᱸᱜᱮᱞ ᱟᱵᱷᱤᱭᱟᱱ ᱯᱟᱨᱴᱤ ᱡᱤᱛᱱᱟ ᱱᱮᱛᱟ ᱦᱮᱱᱟᱜ ᱠᱚᱛᱤᱧ, ᱩᱱᱠᱩ ᱡᱚᱛᱚ ᱠᱚ ᱦᱮᱡ ᱮᱱᱟ ᱟᱨ ᱡᱚᱛᱚ ᱛᱮᱜᱮ ᱚᱸᱰᱮ ᱞᱮ ᱚᱱᱟ ᱠᱷᱮᱛ ᱨᱮᱞᱮ ᱯᱷᱮᱰ ᱮᱱᱟ ᱟᱨ ᱞᱮ ᱫᱚᱠᱷᱚᱞ ᱠᱮᱫᱟ᱾ ᱫᱚᱠᱷᱚᱞ ᱠᱟᱛᱮ ᱦᱳᱲᱳ ᱞᱮ ᱨᱚᱦᱚᱭ ᱠᱮᱫᱟ᱾ ᱦᱳᱲᱳ ᱨᱚᱦᱚᱭ ᱠᱟᱛᱮ ᱞᱮ ᱜᱮᱫ ᱠᱮᱫᱟ, ᱛᱚ ᱡᱚᱱᱰᱨᱟ ᱞᱮ ᱨᱚᱦᱚᱭ ᱠᱟᱫᱟ᱾ ᱡᱚᱱᱰᱨᱟ ᱨᱚᱦᱚᱭ ᱠᱟᱛᱮ ᱦᱚᱸᱜᱼᱚᱭ ᱮᱱᱛᱮ ᱚᱱᱟ ᱫᱚ ᱟᱹᱣᱨᱤ ᱵᱤᱞᱤᱜ ᱛᱟᱞᱮ ᱛᱮᱫᱚ ᱟᱹᱣᱨᱤ ᱞᱮ ᱜᱮᱫᱟ᱾ ᱚᱱᱟ ᱛᱮᱜᱮ ᱟᱨᱦᱚᱸ ᱠᱤᱪᱷᱩ ᱫᱤᱱ ᱞᱟᱦᱟᱨᱮ ᱚᱱᱟ ᱥᱠᱩᱞ ᱨᱮ, ᱥᱠᱩᱞ ᱨᱮᱱᱟᱜ ᱟᱹᱰᱤ ᱩᱛᱟᱹᱨ ᱠᱟᱱᱰ ᱪᱟᱞᱟᱜ ᱠᱟᱱᱟ, ᱵᱚᱞᱮ ᱯᱟᱲᱦᱟᱣ ᱞᱮᱠᱷᱟᱡ ᱵᱟᱝ ᱪᱟᱞᱟᱜ ᱠᱟᱱᱟ, ᱢᱟᱥᱴᱟᱨ ᱨᱮᱱᱟᱜ ᱠᱳᱭ ᱴᱷᱤᱠᱟᱹᱱ ᱵᱟᱹᱱᱩᱜᱼᱟ, ᱜᱤᱫᱽᱨᱟᱹ ᱡᱚᱢ ᱧᱩ ᱨᱮᱱᱟᱜ ᱴᱷᱤᱠᱟᱹᱱ ᱵᱟᱹᱱᱩᱜᱼᱟ᱾ ᱱᱚᱣᱟ ᱤᱭᱟᱹᱛᱮ ᱥᱮᱸᱜᱮᱞ ᱟᱵᱷᱤᱭᱟᱱ ᱯᱟᱨᱴᱤ ᱛᱚᱨᱚᱯ ᱠᱷᱚᱡ ᱜᱮ ᱤᱧ ᱱᱚᱣᱟ ᱥᱠᱩᱞ ᱨᱮ ᱫᱷᱟᱣᱟᱧ ᱮᱢ ᱞᱮᱫᱟ᱾ ᱟᱪᱪᱷᱟ᱾ ᱟᱨ ᱠᱚ ᱜᱚᱲᱚ ᱟᱹᱫᱤᱧ ᱛᱟᱦᱮᱱᱟ᱾ ᱴᱷᱤᱠ, ᱱᱚᱣᱟ ᱡᱤᱛᱱᱟ ᱟᱵᱚ ᱥᱮᱸᱜᱮᱞ ᱟᱵᱷᱤᱭᱟᱱ ᱟᱹᱰᱤ ᱱᱟᱯᱟᱭ ᱠᱟᱛᱷᱟ, ᱟᱹᱰᱤ ᱱᱟᱯᱟᱭ ᱠᱟᱛᱷᱟ᱾ ᱩᱱᱟᱹᱜ ᱢᱚᱡᱽ ᱡᱮ ᱱᱤᱭᱟᱹ ᱥᱮᱸᱜᱮᱞ ᱟᱵᱷᱤᱭᱟᱱ ᱜᱚᱲᱚᱭ ᱮᱢᱟ ᱯᱮ ᱠᱟᱱᱟ, ᱞᱮᱠᱤᱱ ᱟᱛᱳ ᱨᱮᱱ ᱦᱚᱲ ᱪᱮᱠᱟ ᱵᱟᱠᱚ ᱥᱟᱯᱳᱨᱴᱚᱜ ᱠᱟᱱᱟ? ᱪᱮᱠᱟ ᱟᱯᱮ ᱠᱚ ᱥᱟᱯᱳᱨᱴ ᱟᱠᱚ ᱯᱮ ᱠᱟᱱᱟ? ᱱᱤᱛ ᱦᱟᱹᱵᱤᱡ ᱵᱟᱠᱚ ᱦᱤᱡᱩᱜ ᱠᱟᱱᱟ᱾ ᱱᱤᱭᱟᱹ ᱪᱮᱫ ᱤᱭᱟᱹ ᱯᱚᱭᱮᱱᱴ ᱠᱟᱱᱟ? ᱵᱚᱞᱮ ᱟᱯᱮ ᱚᱱᱟ ᱞᱟᱞ ᱠᱟᱨᱰ ᱨᱮ ᱚᱛ ᱛᱟᱦᱮᱸ ᱠᱟᱱᱟ 3 ᱵᱤᱜᱷᱟᱹ ᱥᱮ 4 ᱵᱤᱜᱷᱟᱹ, ᱚᱱᱟ ᱯᱮ ᱦᱟᱥᱤᱞ ᱠᱮᱫᱟ, ᱞᱮᱠᱤᱱ ᱮᱱ ᱱᱤᱛ ᱦᱟᱹᱵᱤᱡ ᱡᱟᱜᱽᱨᱩᱛ ᱛᱮ ᱵᱟᱹᱱᱩᱜ ᱠᱚᱣᱟ᱾ ᱪᱮᱫᱟᱜ? ᱚᱱᱟ 3-4 ᱵᱤᱜᱷᱟᱹ ᱫᱚ ᱵᱟᱝ ᱛᱟᱦᱮᱸ ᱠᱟᱱᱟ, ᱚᱱᱟ ᱞᱟᱞ ᱠᱟᱨᱰ ᱚᱛ ᱢᱮᱱᱟᱜ ᱟᱠᱟᱫᱟ, ᱵᱚᱞᱮ 32 ᱵᱤᱜᱷᱟᱹ ᱚᱛ ᱢᱮᱱᱟᱜᱼᱟ᱾ 32 ᱵᱤᱜᱷᱟᱹ ᱨᱮ ᱚᱱᱟ 16 ᱵᱤᱜᱷᱟᱹ ᱨᱮ ᱩᱱᱠᱩ ᱫᱟᱣᱟ ᱠᱚ ᱴᱷᱩᱠᱟᱹᱣ ᱞᱮᱫᱟ᱾ ᱟᱪᱪᱷᱟ᱾ ᱦᱮᱸ, ᱚᱱᱟ ᱞᱮ ᱵᱟᱧᱪᱟᱣ ᱠᱮᱫᱟ᱾ ᱵᱚᱞᱮ ᱧᱮᱞ ᱢᱮ, ᱟᱸᱡᱚᱢ ᱯᱮ ᱱᱟᱥᱮ, ᱟᱯᱮ ᱜᱮ ᱢᱮᱱᱟ ᱥᱮ᱾ ᱢᱟ ᱧᱮᱞ ᱯᱮ ᱵᱚᱭᱦᱟ, ᱱᱚᱰᱮ 32 ᱵᱤᱜᱷᱟᱹ ᱥᱮ ᱛᱤᱱᱟᱹᱜ ᱢᱮᱱ ᱠᱮᱫ? ᱦᱮᱸ, 32 ᱵᱤᱜᱷᱟᱹ᱾ 32 ᱵᱤᱜᱷᱟᱹ ᱚᱛ ᱠᱚ ᱫᱚᱠᱷᱚᱞ ᱠᱮᱫᱟ, ᱞᱮᱠᱤᱱ ᱱᱚᱰᱮᱱ ᱦᱚᱲ ᱱᱤᱛ ᱦᱟᱹᱵᱤᱡ ᱵᱟᱠᱚ ᱡᱟᱜᱽᱨᱩᱛ ᱟᱠᱟᱱᱟ᱾ ᱥᱟᱹᱦᱤ ᱜᱮᱢ ᱢᱮᱱᱫᱟ? ᱦᱮᱸ, ᱥᱟᱹᱨᱤ ᱠᱟᱛᱷᱟ᱾ 32 ᱵᱤᱜᱷᱟᱹ ᱚᱛᱮᱢ ᱫᱚᱠᱷᱚᱞ ᱠᱮᱫᱟ? ᱫᱚᱠᱷᱚᱞ ᱠᱤᱫᱟᱹᱧ, 32 ᱵᱤᱜᱷᱟᱹᱧ ᱫᱚᱠᱷᱚᱞ ᱠᱮᱫᱟ᱾ ᱟᱨ ᱡᱮ ᱩᱱᱤ ᱠᱳᱨᱴ ᱨᱮ ᱤᱱᱡᱮᱠᱥᱚᱱ ᱦᱚᱸᱭ ᱞᱟᱜᱟᱣ ᱞᱮᱫᱟ, ᱚᱱᱟ ᱤᱱᱡᱮᱠᱥᱚᱱ ᱦᱚᱸᱧ ᱛᱚᱲᱟᱣ ᱞᱮᱫᱟ᱾ ᱩᱱᱤ ᱚᱠᱚᱭᱴᱟᱜ ᱠᱚ ᱛᱤᱸᱜᱩ ᱞᱮᱫᱮᱭᱟ ᱢᱮᱱᱛᱮ ᱵᱚᱞᱮ ᱱᱚᱣᱟ ᱚᱛ ᱨᱮᱱ ᱫᱟᱹᱠᱷᱤᱞᱫᱟᱨᱮ ᱦᱩᱭᱩᱜ ᱠᱟᱱᱟ, ᱮᱱᱛᱮ ᱚᱠᱚᱭᱴᱟᱜ ᱟᱭᱳ ᱦᱚᱲ ᱠᱚ ᱞᱟᱦᱟ ᱞᱮᱫᱮᱭᱟ, ᱟᱭᱳ ᱡᱚᱱᱟ, ᱛᱚᱵᱮ ᱩᱱᱤᱭᱟᱜ ᱡᱚᱛᱚ ᱵᱟᱭᱳᱰᱟᱴᱟᱧ ᱦᱟᱛ ᱠᱮᱫᱟ, ᱩᱱᱤᱭᱟᱜ ᱵᱷᱳᱴᱟᱨ ᱠᱟᱨᱰ, ᱩᱱᱤᱭᱟᱜ ᱟᱫᱷᱟᱨ ᱠᱟᱨᱰ, ᱥᱮ ᱩᱱᱤ ᱡᱩᱫᱤ ᱱᱚᱰᱮ ᱵᱮᱱᱟᱜ ᱠᱟᱱ ᱠᱷᱟᱡ ᱩᱱᱤᱧ ᱢᱮᱛᱟᱣᱟᱫ ᱠᱚᱣᱟ, ᱫᱮᱱ ᱛᱚᱵᱮ ᱱᱩᱭᱟᱜ ᱟᱡ ᱜᱚᱜᱚᱣᱟᱜ ᱵᱷᱳᱴᱟᱨ ᱠᱟᱨᱰ ᱭᱟ ᱨᱟᱥᱚᱱ ᱠᱟᱨᱰ᱾ ᱛᱚ ᱚᱱᱟ ᱠᱚ ᱱᱤᱛ ᱫᱷᱟᱹᱨᱤᱡ ᱵᱟᱠᱚ ᱮᱢ ᱫᱟᱲᱮ ᱠᱟᱣᱫᱤᱧᱟ᱾ ᱦᱮᱰ ᱢᱟᱥᱴᱟᱨ ᱥᱟᱨᱴᱤᱯᱷᱤᱠᱮᱴ ᱮ ᱮᱢᱟᱣᱟᱫᱮ ᱛᱟᱦᱮᱱᱟ᱾ ᱦᱮᱰ ᱢᱟᱥᱴᱟᱨᱟᱜ ᱡᱚᱱᱚᱢ ᱠᱟᱱᱟ 71, ᱟᱨ ᱩᱱᱤ ᱟᱭᱳ ᱡᱚᱱᱟᱜ ᱡᱚᱱᱚᱢ ᱠᱟᱱᱟ 75, ᱟᱨ 81 ᱨᱮ ᱩᱱᱤ ᱵᱚᱞᱚᱭᱮᱱᱟ ᱱᱚᱣᱟ ᱠᱷᱚᱡᱟᱴᱤᱭᱟᱹ ᱥᱠᱩᱞ ᱨᱮ, ᱟᱨ 85 ᱨᱮ ᱩᱱᱤ ᱩᱰᱩᱝ ᱠᱟᱱᱟ, ᱟᱨ 2008 ᱨᱮ ᱥᱟᱨᱴᱤᱯᱷᱤᱠᱮᱴ ᱮ ᱧᱟᱢ ᱠᱟᱫᱟ᱾ ᱚᱱᱟ ᱠᱚ ᱡᱟᱹᱞᱤ ᱥᱟᱵ ᱠᱟᱛᱮ, ᱚᱱᱟ ᱠᱚ ᱟᱸᱡᱚᱢ ᱢᱮ, ᱚᱱᱟ ᱠᱚ ᱱᱮᱛᱨᱤᱛ ᱛᱮ, ᱚᱱᱟ ᱠᱚ ᱧᱮᱞ ᱠᱟᱛᱮ ᱢᱩᱠᱷᱤᱭᱟᱹ, ᱥᱚᱨᱯᱚᱸᱪ, ᱥᱤᱳ ᱟᱨ ᱠᱚᱨᱚᱢᱪᱟᱨᱤ ᱱᱩᱠᱩ ᱠᱚ ᱥᱟᱨᱴᱤᱯᱷᱤᱠᱮᱴ ᱧᱮᱞ ᱠᱟᱛᱮ ᱵᱚᱝᱥᱚ ᱛᱟᱹᱞᱤ ᱠᱚ ᱵᱮᱱᱟᱣ ᱟᱫᱮᱭᱟ, ᱵᱚᱝᱥᱚᱵᱚᱞᱤ ᱠᱚ ᱵᱮᱱᱟᱣ ᱟᱫᱮᱭᱟ᱾ ᱚᱱᱟ ᱵᱚᱝᱥᱚᱵᱚᱞᱤᱧ ᱪᱮᱞᱮᱧᱡᱽ ᱟᱫᱟ᱾ ᱱᱚᱰᱮᱱ ᱠᱚ ᱠᱷᱚᱡᱟᱴᱤᱭᱟᱹ ᱨᱮᱱ ᱡᱚ ᱞᱟᱞ ᱵᱤᱦᱟᱨᱤ ᱢᱟᱨᱟᱱᱰᱤ ᱢᱟᱹᱡᱷᱤ ᱵᱟᱵᱟ ᱨᱮᱱ ᱡᱮᱛᱱᱟ ᱨᱟᱭᱚᱛ ᱢᱮᱱᱟᱜ ᱠᱚᱛᱟ ᱠᱚ, ᱩᱱᱠᱩ ᱡᱚᱛᱚ ᱨᱟᱭᱚᱛ ᱱᱤᱭᱮ ᱛᱮᱠᱚ ᱪᱮᱞᱮᱧᱡᱽ ᱟᱫᱟ ᱚᱱᱟ ᱩᱱᱠᱩᱣᱟᱜ ᱵᱚᱝᱥᱚᱵᱚᱞᱤ᱾ ᱛᱚᱵ ᱱᱩᱠᱩ ᱠᱷᱚᱡᱟᱴᱤᱭᱟᱹ ᱢᱟᱹᱡᱷᱤ ᱨᱮᱱ ᱞᱟᱞ ᱵᱤᱦᱟᱨᱤ ᱢᱟᱨᱟᱱᱰᱤ ᱢᱟᱹᱡᱷᱤ ᱵᱟᱵᱟ ᱨᱮᱱ ᱨᱟᱭᱚᱛ ᱟᱠᱚᱛᱮ ᱵᱚᱝᱥᱚᱵᱚᱞᱤ ᱠᱚ ᱵᱮᱱᱟᱣ ᱠᱮᱫᱟ ᱟᱨ ᱚᱱᱟ ᱠᱳᱨᱴ ᱨᱮᱠᱚ ᱡᱚᱢᱟ ᱠᱮᱫᱟ᱾ ᱚᱱᱟ ᱵᱚᱝᱥᱚᱵᱚᱞᱤ ᱠᱚ ᱪᱮᱞᱮᱧᱡᱽ ᱮᱫᱟ᱾ ᱚᱱᱟ ᱵᱚᱝᱥᱚᱵᱚᱞᱤ ᱪᱮᱞᱮᱧᱡᱽ ᱠᱟᱛᱮ ᱜᱮ ᱩᱱᱠᱩ ᱡᱚᱵᱟᱵ ᱵᱟᱠᱚ ᱮᱢ ᱫᱟᱲᱮ ᱠᱟᱣᱫᱟ᱾ ᱟᱪᱪᱷᱟ, ᱴᱷᱤᱠ ᱜᱮᱭᱟ᱾ ᱦᱮᱸ, ᱴᱷᱤᱠ ᱜᱮᱭᱟ, ᱵᱩᱡᱷᱟᱹᱣ ᱠᱮᱫᱟ᱾ ᱞᱮᱠᱤᱱ ᱟᱯᱮ ᱚᱱᱟ 32 ᱵᱤᱜᱷᱟᱹ ᱚᱛ ᱯᱮ ᱫᱚᱠᱷᱚᱞ ᱠᱮᱫᱟ, ᱞᱮᱠᱤᱱ ᱱᱤᱭᱟᱹ ᱟᱛᱳ ᱨᱮᱱ ᱦᱚᱲ ᱜᱮ ᱪᱮᱫᱟᱜ ᱩᱱᱟᱹᱜ ᱵᱷᱮᱞᱩ ᱵᱟᱯᱮ ᱮᱢᱟᱣ ᱠᱟᱱᱟ? ᱥᱮ ᱱᱩᱠᱩ ᱠᱟᱨᱭᱚᱠᱚᱨᱛᱟ ᱥᱮᱸᱜᱮᱞ ᱟᱵᱷᱤᱭᱟᱱ ᱦᱩᱭ ᱠᱟᱱᱟ, ᱱᱩᱠᱩ ᱪᱮᱫᱟᱜ ᱵᱷᱮᱞᱩ ᱵᱟᱠᱚ ᱮᱢᱟ? ᱢᱮᱱ ᱯᱚᱭᱮᱱᱴ ᱱᱤᱭᱟᱹ ᱠᱟᱱᱟ, ᱪᱮᱫᱟᱜ ᱵᱷᱮᱞᱩ ᱵᱟᱠᱚ ᱮᱢᱟᱣ ᱠᱟᱱᱟ? ᱢᱮᱱ ᱯᱚᱭᱮᱱᱴ ᱫᱚ ᱱᱚᱣᱟ ᱠᱟᱱᱟ, ᱟᱵᱚ ᱦᱚᱲ ᱦᱚᱯᱚᱱ ᱫᱚ ᱱᱤᱡᱮᱨᱟᱜ ᱡᱟᱸᱜᱟ ᱛᱮᱫᱚ ᱛᱤᱸᱜᱩ ᱫᱚ ᱵᱟᱵᱚᱱ ᱵᱟᱰᱟᱭᱟ, ᱱᱤᱡᱮᱨᱟᱜ ᱢᱚᱪᱟ ᱛᱮ ᱨᱚᱨᱚᱲ ᱵᱟᱵᱚᱱ ᱵᱟᱰᱟᱭᱟ, ᱱᱤᱡᱮᱨᱟᱜ ᱞᱩᱛᱩᱨ ᱛᱮᱫᱚ ᱵᱟᱵᱚᱱ ᱟᱸᱡᱚᱢ ᱫᱟ, ᱟᱨ ᱱᱤᱡᱮᱨᱟᱜ ᱢᱮᱫ ᱛᱮᱫᱚ ᱵᱟᱵᱚᱱ ᱧᱮᱞ ᱫᱟ᱾ ᱟᱵᱚ ᱫᱚ ᱮᱴᱟᱜ ᱪᱷᱟᱹᱛᱤᱠ ᱡᱟᱹᱛ ᱠᱚ ᱞᱟᱹᱭ ᱟᱵᱚᱱᱟ, ᱟᱫᱷᱟ ᱵᱚᱛᱚᱞ ᱯᱟᱹᱨᱣᱟᱹ ᱠᱚ ᱟᱹᱜᱩ ᱟᱵᱚᱱᱟ, 1 ᱠᱳᱴᱤ ᱪᱟᱠᱷᱱᱟ᱾ ᱛᱚ ᱚᱸᱰᱮ ᱛᱮᱫᱚ ᱟᱵᱚᱨᱮᱱ ᱟᱭᱳ ᱡᱚᱱᱟ ᱫᱚᱵᱚᱱ ᱢᱮᱛᱟᱭᱟ, "ᱟᱨᱮ ᱮᱨᱮᱞ ᱢᱮ ᱠᱚᱲᱟ ᱠᱟᱱ ᱜᱮᱪᱚᱭ, ᱠᱟ ᱵᱷᱟᱵᱤ ᱦᱳᱭ ᱠᱟᱱᱟ ᱦᱳᱭ᱾" ᱱᱚᱜᱼᱚ ᱱᱚᱣᱟ ᱨᱮᱫᱚ ᱟᱹᱰᱤ ᱩᱥᱟᱹᱨᱟ ᱠᱚ ᱨᱚᱲ ᱫᱟᱲᱮᱭᱟᱜᱼᱟ ᱟᱨ ᱠᱚ ᱦᱮᱡ ᱫᱟᱲᱮᱭᱟᱜᱼᱟ᱾ ᱟᱨ ᱱᱚᱜᱼᱚ ᱱᱟ ᱪᱷᱟᱹᱛᱤᱠ ᱠᱟᱨᱚᱱ ᱛᱮᱜᱮ ᱟᱵᱚ ᱫᱚᱵᱚᱱ ᱟᱹᱠᱷᱨᱤᱧ ᱟᱠᱟᱱᱟ ᱦᱚᱲ ᱫᱚ, ᱟᱨ ᱱᱚᱣᱟ ᱛᱮᱜᱮ ᱛᱟᱭᱚᱢ ᱢᱮᱱᱟᱜ ᱵᱚᱱᱟ ᱛᱮᱦᱮᱧ ᱫᱷᱟᱹᱨᱤᱡ᱾ ᱟᱨ ᱵᱟᱵᱚᱱ ᱞᱟᱦᱟ ᱫᱟᱲᱮ ᱠᱟᱣᱫᱟ᱾ ᱟᱨ ᱢᱤᱢᱤᱫ ᱜᱚᱴᱮᱡ ᱡᱮ ᱜᱮ ᱦᱮᱱᱟᱜ ᱟᱠᱟᱫ ᱵᱚᱱᱟ, ᱨᱚᱨᱚᱲ ᱠᱚ ᱥᱮ ᱦᱩᱸᱥᱤᱭᱟᱹᱨ ᱠᱚ, ᱟᱹᱭᱩᱨ ᱠᱚ, ᱩᱱᱠᱩ ᱠᱚᱫᱚ ᱟᱜ ᱠᱟᱛᱷᱟ ᱛᱮᱫᱚ ᱵᱟᱠᱚ ᱪᱟᱞᱟᱜᱼᱟ᱾ ᱵᱚᱞᱮ ᱢᱮᱱ ᱠᱟᱛᱷᱟ ᱠᱟᱱᱟ, ᱟᱵᱚ ᱫᱚ ᱛᱮᱦᱮᱧ ᱱᱚᱰᱮ ᱜᱮ ᱡᱩᱫᱤ ᱢᱤᱫ ᱰᱨᱟᱢ ᱯᱟᱹᱨᱣᱟᱹᱧ ᱫᱚᱲᱚᱢ ᱞᱮᱠᱷᱟᱡ ᱟᱨ ᱢᱤᱫ ᱪᱚᱸᱫᱟ ᱮᱱᱛᱮ ᱛᱤᱠᱤ ᱪᱟᱣᱞᱮ ᱟᱨ ᱢᱤᱫ ᱞᱩᱭᱦᱟᱹ ᱩᱛᱩᱧ ᱫᱚᱦᱚ ᱞᱮᱠᱷᱟᱡ ᱛᱚ ᱥᱟᱠᱟᱢ ᱵᱟᱵᱚᱱ ᱟᱱᱴᱟᱣ ᱠᱚᱜᱼᱟ, ᱚᱱᱠᱟ ᱦᱩᱭ ᱠᱚᱜᱼᱟ᱾ ᱟᱫᱚ ᱢᱮᱱ ᱠᱟᱛᱷᱟ ᱠᱟᱱᱟ, ᱱᱚᱰᱮ ᱢᱟ ᱵᱟᱹᱲᱤᱡ ᱠᱟᱹᱢᱤ ᱵᱟᱹᱱᱩᱜᱼᱟ ᱵᱚᱭᱦᱟ, ᱚᱱᱟᱛᱮ ᱞᱩᱴᱮᱨᱟ ᱪᱷᱟᱯᱟᱨᱟ ᱫᱚ ᱵᱟᱹᱱᱩᱜᱼᱟ᱾ ᱱᱚᱰᱮ ᱫᱚ ᱟᱢᱟᱝ ᱦᱟᱥᱟ, ᱟᱢᱟᱝ ᱵᱷᱟᱥᱟ, ᱟᱢᱟᱝ ᱤᱡᱽᱡᱚᱛ, ᱟᱢᱟᱝ ᱡᱟᱹᱛ, ᱚᱱᱟ ᱤᱡᱽᱡᱚᱛ ᱵᱟᱧᱪᱟᱣ ᱞᱟᱹᱜᱤᱫ ᱛᱮ ᱱᱚᱣᱟ ᱯᱨᱳᱜᱨᱟᱢ ᱠᱟᱱᱟ᱾ ᱟᱨ ᱱᱚᱣᱟ ᱜᱮ ᱥᱮᱸᱜᱮᱞ ᱟᱵᱷᱤᱭᱟᱱ ᱯᱟᱨᱴᱤ ᱭᱟᱠᱤ ᱡᱮᱞᱟ ᱠᱷᱚᱡ ᱞᱟᱹᱭᱛᱮ, ᱯᱨᱚᱠᱷᱚᱸᱰ ᱠᱷᱚᱡ ᱞᱟᱹᱭᱛᱮ ᱡᱚᱛᱚ ᱠᱚ ᱦᱮᱡ ᱟᱠᱟᱱᱟ᱾ ᱟᱨ ᱠᱚ ᱵᱟᱨ ᱯᱮ ᱜᱚᱴᱮᱡ ᱯᱨᱚᱠᱷᱚᱸᱰ ᱠᱷᱚᱡ ᱠᱚ ᱦᱮᱡ ᱟᱠᱟᱱᱟ, ᱟᱨ ᱡᱮᱞᱟ ᱠᱷᱚᱡ ᱠᱚ ᱦᱮᱡ ᱟᱠᱟᱱᱟ, ᱡᱮᱞᱟ ᱚᱫᱷᱭᱚᱠᱷ ᱠᱚ ᱦᱮᱡ ᱟᱠᱟᱱᱟ᱾ ᱟᱫᱚ ᱱᱚᱣᱟ ᱠᱚ ᱵᱩᱡᱷᱟᱹᱣ ᱞᱟᱹᱜᱤᱫ, ᱟᱫᱚ ᱢᱮᱱ ᱠᱟᱛᱷᱟ ᱠᱟᱱᱟ, ᱟᱵᱚ ᱫᱚ ᱪᱷᱟᱹᱛᱤᱠ ᱡᱟᱹᱛ ᱴᱷᱮᱡ ᱵᱚᱱ ᱟᱹᱠᱷᱨᱤᱧ ᱪᱩᱠᱟᱹᱣ ᱜᱮᱭᱟ, ᱟᱹᱠᱷᱨᱤᱧ ᱪᱩᱠᱟᱹᱣ ᱠᱟᱱᱟ ᱵᱚᱱ᱾ ᱪᱮᱫ ᱞᱮᱠᱟ ᱟᱵᱚᱨᱮᱱ ᱵᱤᱨ ᱥᱤᱫᱚ ᱠᱟᱹᱱᱦᱩ ᱦᱚᱸ ᱦᱚᱲ ᱜᱮᱠᱚ ᱟᱹᱠᱷᱨᱤᱧ ᱞᱮᱫ ᱠᱤᱱ ᱛᱮᱠᱚ ᱥᱟᱵ ᱠᱮᱫ ᱛᱮᱠᱤᱱ ᱠᱚ ᱯᱟᱹᱥᱤ ᱠᱮᱫ ᱠᱤᱱᱟᱹ᱾ ᱚᱱᱠᱟ ᱜᱮ ᱛᱮᱦᱮᱧ ᱦᱚᱸ ᱢᱮᱱᱟᱜ ᱠᱚᱣᱟ᱾ ᱟᱵᱚ ᱵᱚᱱ ᱢᱮᱱᱫᱟ ᱪᱮᱫ ᱟᱵᱚᱣᱟᱜ ᱦᱟᱥᱟ, ᱟᱵᱚᱣᱟᱜ ᱵᱷᱟᱥᱟ ᱟᱡᱟᱫ ᱮᱱᱟ, ᱟᱹᱵᱷᱤ ᱦᱚᱸ ᱟᱹᱣᱨᱤ ᱟᱡᱟᱫᱚᱜᱼᱟ ᱟᱨ ᱵᱟᱝ ᱟᱡᱟᱫ ᱟᱠᱟᱱᱟ᱾ ᱱᱤᱛ ᱦᱚᱸ ᱪᱷᱟᱹᱛᱤᱠ ᱡᱟᱹᱛ ᱨᱮᱜᱮ ᱵᱚᱱ ᱟᱹᱠᱷᱨᱤᱧ ᱨᱮᱜᱮ ᱦᱮᱱᱟᱜ ᱵᱚᱱᱟ ᱟᱨ ᱩᱱᱠᱩ ᱛᱟᱞᱟ ᱨᱮᱜᱮ ᱦᱮᱱᱟᱜ ᱵᱚᱱᱟ ᱱᱤᱛ ᱦᱚᱸ᱾ ᱟᱪᱪᱷᱟ, ᱟᱹᱰᱤ ᱥᱟᱨᱦᱟᱣ ᱟᱭᱢᱟ᱾